ᱱᱩᱭ ᱦᱚᱲ ᱫᱚᱭ ᱡᱟᱹᱯᱤᱫ ᱟᱠᱟᱫ ᱜᱮᱭᱟ᱾ ᱦᱟᱴ ᱠᱚᱫᱚ ᱪᱟᱞᱟᱜᱼᱟ ᱥᱮ ᱵᱟᱝᱟ? ᱵᱮᱲᱟ ᱠᱚ ᱦᱟᱹᱥᱩᱨᱚᱜ ᱠᱟᱱᱟ, ᱛᱤᱨᱮ ᱪᱟᱞᱟᱜᱼᱟᱭ? ᱮ ᱜᱚ, ᱜᱚ᱾ ᱦᱮᱸ? ᱡᱟᱹᱯᱤᱫ ᱟᱠᱟᱫ ᱟᱢ ᱱᱚᱰᱮ? ᱟᱫᱚ ᱪᱮᱫ ᱪᱤᱠᱟᱹᱧ ᱛᱮ? ᱪᱮᱫ ᱪᱤᱠᱟᱹᱭᱮᱱᱟ? ᱦᱟᱴ ᱫᱚ ᱵᱟᱝ ᱟᱜ ᱛᱟᱢᱟ? ᱳᱭ, ᱥᱮᱛᱟᱜ ᱮᱱᱟ᱾ ᱥᱮᱛᱟᱜ ᱮᱱᱟ, ᱛᱟᱨᱟᱥᱤᱧ ᱮᱱᱛᱮ ᱵᱮᱲᱟ ᱠᱚ ᱦᱟᱹᱥᱩᱨ ᱪᱟᱵᱟᱭᱮᱱᱟ, ᱵᱟᱢ ᱧᱮᱞ ᱛᱮ? ᱚᱦᱚ, ᱛᱤᱠᱤᱱᱤᱧ ᱡᱟᱹᱯᱤᱫ ᱞᱮᱫ ᱫᱚ ᱵᱟ᱾ ᱟᱫᱚ? ᱛᱟᱨᱟᱥᱤᱧ ᱮᱱᱟ, ᱦᱳᱭ, ᱛᱟᱨᱟᱥᱤᱧ ᱟᱵᱚ ᱥᱩᱨ ᱦᱟᱴ ᱦᱩᱭᱩᱜ ᱠᱟᱱᱟ᱾ ᱟᱫᱚ, ᱮ ᱜᱚ, ᱦᱮᱸ? ᱟᱹᱰᱤ ᱜᱟᱱ ᱡᱤᱱᱤᱥ ᱠᱚ ᱟᱹᱜᱩ ᱨᱮᱱᱟᱜ ᱢᱮᱱᱟᱜᱼᱟ, ᱫᱩᱥᱮ ᱫᱩᱥᱮ ᱪᱟᱞᱟᱜ᱾ ᱟᱹᱰᱤ ᱜᱟᱱ ᱡᱤᱱᱤᱥ ᱵᱟ? ᱦᱳᱭ᱾ ᱦᱟᱴ, ᱪᱮᱫ ᱦᱚᱸ ᱵᱟᱹᱱᱩᱜᱼᱟ ᱥᱮ? ᱪᱮᱫ ᱦᱚᱸ ᱵᱟᱹᱱᱩᱜ ᱠᱟᱜ, ᱯᱟᱨᱟ ᱡᱚᱛᱚᱣᱟᱜ ᱪᱟᱵᱟ ᱟᱠᱟᱱᱟ᱾ ᱟᱹᱜᱩ ᱦᱩᱭᱩᱜᱼᱟ ᱟᱹᱰᱤ ᱜᱟᱱ ᱡᱤᱱᱤᱥ᱾ ᱦᱳᱭ᱾ ᱦᱮᱸ? ᱦᱳᱭ᱾ ᱟᱫᱚ ᱡᱟᱹᱯᱤᱫ ᱡᱟᱹᱯᱤᱫ ᱛᱮᱜᱮ ᱢᱮᱫ ᱞᱚᱴᱷᱮᱭᱮᱱ ᱛᱤᱧᱟ, ᱟᱫᱚ ᱟᱹᱰᱤ ᱜᱷᱟᱹᱲᱤᱡ ᱤᱧ ᱡᱟᱹᱯᱤᱫ ᱠᱮᱜᱼᱟ᱾ ᱴᱷᱤᱠ ᱜᱮᱭᱟ ᱛᱚᱵᱮ, ᱟᱞᱚᱢ ᱩᱭᱦᱟᱹᱨᱚᱜᱼᱟ, ᱦᱮᱸ? ᱥᱟᱸᱜᱮ ᱥᱟᱝ ᱱᱤᱛᱤᱧ ᱥᱮᱱᱚᱜᱼᱟ, ᱥᱟᱸᱜᱮ ᱥᱟᱝ ᱠᱷᱟᱹᱞᱤ ᱵᱮᱜᱽ ᱛᱮᱫ ᱧᱟᱢᱟᱹᱧ ᱢᱮ, ᱦᱮᱸ? ᱦᱮᱸ᱾ ᱵᱮᱜᱽ ᱛᱮᱫ ᱧᱟᱢᱟᱹᱧ ᱢᱮ, ᱵᱟᱭᱤᱠ ᱢᱟ ᱦᱟᱱᱛᱮ ᱵᱟᱦᱨᱮ ᱥᱮᱫ ᱨᱤᱧ ᱛᱤᱸᱜᱩ ᱠᱟᱜᱼᱟ᱾ ᱦᱮᱸ, ᱦᱮᱸ᱾ ᱯᱩᱨᱟᱹᱧ ᱥᱴᱟᱨᱴ ᱠᱮᱜᱼᱟ, ᱥᱟᱸᱜᱮ ᱥᱟᱝ ᱤᱧ ᱥᱮᱱᱚᱜᱼᱟ᱾ ᱦᱮᱸ, ᱴᱷᱤᱠ ᱜᱮᱭᱟ ᱛᱚᱵᱮ, ᱦᱮᱸ᱾ ᱴᱷᱤᱠ ᱜᱮᱭᱟ, ᱦᱮᱸ? ᱦᱮᱸ᱾ ᱫᱩ, ᱫᱩ, ᱡᱷᱩᱞᱟᱹ ᱩᱰᱩᱠᱟᱹᱧ ᱢᱮ, ᱡᱷᱩᱞᱟᱹ᱾ ᱞᱚᱜᱚᱱ, ᱞᱚᱜᱚᱱ, ᱫᱮᱞᱟ, ᱫᱮᱞᱟ᱾ ᱦᱳᱭ, ᱦᱳᱭ᱾ ᱮ ᱜᱚ, ᱞᱚᱜᱚᱱ ᱦᱤᱡᱩᱜ ᱢᱮ ᱥᱮᱢ, ᱚᱠᱟᱭᱮᱱᱟ? ᱦᱤᱡᱩᱜ ᱢᱮ ᱞᱚᱜᱚᱱ᱾ ᱞᱚᱜᱚᱱᱮᱢ ᱦᱤᱡᱩᱜ ᱠᱟᱱᱟ ᱥᱮ ᱵᱟᱠᱷᱟᱡ ᱤᱧ ᱩᱴᱷᱟᱹᱜᱼᱟ ᱦᱟᱸᱜ᱾ ᱡᱷᱩᱞᱟᱹ ᱦᱚᱸ ᱵᱟᱹᱧ ᱤᱫᱤᱭᱟ᱾ ᱪᱮᱫ ᱮᱢ ᱞᱚᱜᱚᱱᱚᱜ ᱠᱟᱱᱟ? ᱦᱮᱸ? ᱪᱮᱫ ᱮᱢ ᱞᱚᱜᱚᱱᱚᱜ ᱠᱟᱱᱟ? ᱪᱮᱫ ᱤᱧ ᱞᱚᱜᱚᱱᱚᱜ ᱠᱟᱱᱟ? ᱦᱟᱴ ᱵᱮᱲᱟ ᱠᱚ ᱦᱩᱭᱮᱱ ᱫᱚᱧ ᱥᱮᱱᱚᱜ ᱫᱚ᱾ ᱦᱳᱭ᱾ ᱟᱫᱚ ᱡᱷᱩᱞᱟᱹ ᱫᱮ᱾ ᱮᱱᱟᱝ ᱢᱟᱢ ᱥᱟᱸᱰᱟᱝ ᱠᱟᱱᱟ, ᱛᱚ ᱤᱧ ᱦᱚᱦᱚᱣᱟᱫ ᱢᱮ ᱠᱷᱟᱱ ᱟᱹᱰᱤᱢ ᱞᱚᱜᱚᱱᱚᱜ ᱠᱟᱱᱟ᱾ ᱞᱚᱜᱚᱱ ᱱᱤᱛ᱾ ᱴᱷᱤᱠ ᱜᱮᱭᱟ, ᱱᱟᱭ, ᱱᱟᱭ᱾ ᱟᱨᱦᱚᱸ ᱦᱟᱹᱛᱤ ᱴᱷᱟᱹᱠᱩᱨ ᱠᱚᱠᱚ ᱜᱷᱮᱨᱟᱣ ᱤᱧᱟ, ᱛᱤᱱᱟᱹᱜ ᱢᱩᱥᱠᱤᱞ ᱠᱟᱛᱷᱟ ᱟᱢ ᱵᱟᱢ ᱵᱟᱲᱟᱭᱟ᱾ ᱥᱟᱢᱵᱟᱣ ᱠᱮᱜ ᱤᱧ, ᱦᱮᱸ? ᱦᱮᱸ? ᱪᱟᱞᱟᱣ ᱩᱛᱟᱹᱨᱚᱜ ᱠᱟᱹᱱᱟᱹᱧ᱾ ᱦᱮᱸ᱾ ᱦᱮᱸ? ᱪᱟᱞᱟᱜ ᱤᱧ ᱟᱛᱨᱟ ᱜᱚᱫ ᱠᱟᱜ ᱢᱮ᱾ ᱟᱛᱨᱟ ᱦᱚᱴᱚ ᱠᱟᱹᱧ ᱟᱢ᱾ ᱦᱮᱸ, ᱦᱮᱸ᱾ ᱫᱮᱞᱟ, ᱫᱮᱞᱟ᱾ ᱫᱮ᱾ ᱮ ᱜᱚ᱾ ᱦᱮᱸ᱾ ᱫᱟᱠᱟ ᱦᱟᱸᱜ ᱪᱚᱸᱫᱟᱭ ᱛᱟᱞᱟᱝ ᱢᱮ, ᱯᱟᱛᱲᱟ ᱫᱟᱠᱟ, ᱦᱮᱸ? ᱨᱚᱦᱚᱲ ᱫᱟᱠᱟ, ᱦᱳᱭ᱾ ᱦᱮᱸ᱾ ᱤᱧ ᱪᱮᱫ ᱤᱧ ᱟᱹᱜᱩᱭᱟ ᱢᱟᱥᱮ? ᱠᱟᱹᱴᱤᱡ ᱦᱟᱸᱜ ᱛᱮᱦᱮᱧ ᱫᱚ ᱡᱤᱞ ᱤᱱᱟᱹ, ᱛᱤᱱᱟᱹᱜ ᱤᱧ ᱞᱟᱹᱭᱟ? 1 ᱠᱤᱞᱳ ᱜᱟᱱᱤᱧ ᱟᱹᱜᱩ ᱛᱚᱨᱟᱭᱟ᱾ ᱦᱳᱭ, ᱦᱳᱭ᱾ ᱦᱳᱭ᱾ ᱡᱤᱞ ᱛᱮᱫ ᱦᱩᱭᱱᱟ᱾ ᱦᱳᱭ᱾ ᱥᱤᱢ ᱡᱤᱞ, ᱦᱳᱭ᱾ ᱴᱷᱤᱠ ᱜᱮᱭᱟ, ᱦᱮᱸ? ᱢᱟ ᱛᱚᱵᱮ, ᱦᱮᱸ? ᱥᱮᱱᱚᱜ ᱠᱟᱹᱱᱟᱹᱧ, ᱦᱮᱸ? ᱦᱮᱸ᱾ ᱡᱩᱛᱟᱹ ᱢᱟ ᱵᱟᱹᱧ ᱟᱹᱜᱩ ᱞᱮᱫ ᱛᱤᱧ ᱫᱚ, ᱟᱹᱜᱩ ᱠᱮᱫ᱾ ᱡᱩᱛᱟᱹ ᱠᱚᱧ ᱦᱤᱲᱤᱧ ᱠᱮᱜᱼᱟ ᱞᱚᱜᱚᱱ ᱞᱚᱜᱚᱱ ᱨᱮ᱾ ᱡᱩᱛᱟᱹ ᱠᱚᱧ ᱦᱤᱲᱤᱧ ᱦᱚᱴᱚ ᱠᱟᱜ ᱠᱟᱱᱟ᱾ ᱵᱤᱱ ᱮᱠᱷᱮᱱ ᱡᱟᱸᱜᱟ ᱛᱤᱧ ᱪᱟᱞᱟᱣ ᱠᱚᱜᱼᱟ ᱦᱩᱱᱟᱹᱝ᱾ ᱱᱚᱜᱼᱚᱭ ᱛᱟᱢ᱾ ᱫᱮ, ᱫᱮ, ᱫᱮ᱾ ᱦᱤᱲᱤᱧ ᱦᱚᱴᱚ ᱠᱟᱜ ᱠᱟᱹᱱᱟᱹᱧ, ᱞᱚᱜᱚᱱ ᱞᱚᱜᱚᱱ ᱨᱮ ᱦᱤᱲᱤᱧ ᱦᱚᱴᱚ ᱠᱟᱜ ᱠᱟᱹᱱᱟᱹᱧ᱾ ᱪᱮᱫ ᱪᱤᱠᱟᱹᱭᱮᱱᱟ? ᱱᱚᱣᱟ ᱫᱚ ᱚᱠᱚᱭ ᱞᱟᱴᱷᱟ ᱠᱟᱜᱼᱟ ᱜᱤᱫᱽᱨᱟᱹ? ᱟᱞᱚ, ᱟᱞᱚ, ᱟᱞᱚᱢ ᱟᱹᱪᱩᱨᱟ, ᱟᱞᱚᱢ ᱟᱹᱪᱩᱨᱟ᱾ ᱦᱮᱸ, ᱩᱱᱠᱩ ᱜᱤᱫᱽᱨᱟᱹ ᱦᱚᱲ ᱠᱚ ᱞᱟᱴᱷᱟ ᱠᱟᱜᱼᱟ᱾ ᱜᱤᱫᱽᱨᱟᱹ ᱫᱚ ᱵᱟᱝᱟ, ᱤᱧᱤᱧ ᱞᱟᱴᱷᱟ ᱠᱟᱜᱼᱟ᱾ ᱤᱧᱤᱧ ᱞᱟᱴᱷᱟ ᱠᱟᱜᱼᱟ, ᱤᱧ᱾ ᱟᱢᱮᱢ ᱞᱟᱴᱷᱟ ᱠᱟᱜᱼᱟ? ᱦᱳᱭ᱾ ᱮ ᱜᱚ, ᱱᱚᱣᱟ ᱠᱚᱫᱚ ᱪᱮᱫ ᱠᱷᱟᱹᱛᱤᱨᱮᱢ ᱞᱟᱴᱷᱟ ᱠᱟᱜᱼᱟ ᱢᱟᱥᱮ? ᱚᱲᱮᱡ ᱠᱟᱜᱡᱚ ᱠᱚᱫᱚ ᱜᱟᱹᱰᱤ ᱨᱮ, ᱱᱚᱣᱟ ᱫᱚ ᱵᱮᱥ ᱧᱮᱞᱚᱜ ᱠᱟᱱᱟ? ᱚᱪᱚᱜ ᱜᱤᱰᱤ ᱠᱟᱜ ᱢᱮ ᱥᱮ᱾ ᱱᱚᱣᱟ ᱫᱚ ᱵᱮᱥ ᱧᱮᱞᱮᱱ ᱵᱟᱝ ᱧᱮᱞᱮᱱ, ᱤᱧᱤᱧ ᱞᱟᱴᱷᱟ ᱠᱟᱜᱼᱟ ᱢᱟᱱᱮ ᱤᱫᱤ ᱛᱮ ᱦᱩᱭᱟᱢᱟ᱾ ᱤᱫᱤ ᱛᱮ ᱦᱩᱭᱟᱹᱧᱟ? ᱦᱳᱭ᱾ ᱪᱮᱫ ᱠᱚ ᱡᱮ ᱟᱢᱮᱢ ᱞᱟᱹᱭᱮᱜᱼᱟ, ᱤᱧ ᱢᱟ ᱵᱟᱹᱧ ᱴᱷᱤᱠᱟᱹ ᱫᱟᱲᱮᱭᱟᱜᱼᱟ᱾ ᱱᱚᱣᱟ ᱫᱚ ᱪᱮᱫ ᱠᱟᱱᱟ? ᱤᱧ ᱡᱮ ᱤᱫᱤ ᱛᱮ ᱦᱩᱭᱟᱹᱧᱟ, ᱱᱚᱣᱟ ᱫᱚ ᱪᱮᱫ ᱮᱢ ᱞᱟᱴᱷᱟ ᱠᱟᱜᱼᱟ? ᱵᱮᱥ ᱧᱮᱞᱚᱜ ᱠᱟᱱᱟ ᱱᱚᱣᱟ ᱫᱚ? ᱦᱮᱸ? ᱛᱤᱱᱟᱹᱜ ᱱᱟᱯᱟᱭ ᱧᱮᱞᱚᱜ ᱠᱟᱱᱟ᱾ ᱱᱚᱣᱟ ᱫᱚ ᱞᱤᱥᱴᱤ ᱠᱟᱱᱟ, ᱞᱤᱥᱴᱤ᱾ ᱞᱤᱥᱴᱤ? ᱦᱳᱭ᱾ ᱪᱮᱫ ᱞᱤᱥᱴᱤ ᱢᱟᱥᱮ? ᱪᱮᱫ ᱠᱚᱢ ᱟᱹᱜᱩᱭᱟ, ᱚᱱᱟᱧ ᱞᱤᱥᱴᱤ ᱠᱟᱜᱼᱟ᱾ ᱪᱮᱫ ᱠᱚᱧ ᱟᱹᱜᱩᱭᱟ, ᱚᱱᱟᱢ ᱞᱤᱥᱴᱤ ᱠᱟᱜᱼᱟ? ᱦᱳᱭ᱾ ᱢᱟᱱᱮ, ᱱᱚᱜᱼᱚ ᱱᱩᱱ ᱡᱷᱟᱹᱞ? ᱦᱳᱭ᱾ ᱦᱮᱸ? ᱦᱳᱭ᱾ ᱱᱚᱜᱼᱚ ᱱᱩᱱ ᱡᱷᱟᱹᱞ? ᱦᱳᱭ᱾ ᱱᱟᱝᱠᱟ ᱛᱮ ᱜᱟᱹᱰᱤ ᱯᱟᱨᱚᱢᱮᱜᱼᱟ, ᱱᱟᱛᱮ ᱛᱮ ᱱᱟᱦᱟᱜ ᱯᱟᱨᱚᱢᱮᱜᱼᱟ᱾ ᱤᱧ ᱩᱥᱩᱞ ᱠᱷᱚᱱ ᱦᱚᱸ ᱦᱟᱱᱟ ᱟᱨᱦᱚᱸ ᱩᱥᱩᱞᱚᱜ ᱠᱟᱱᱟ ᱤᱧ ᱠᱷᱚᱱ᱾ ᱪᱷᱟᱲᱟᱣ ᱠᱮᱜᱼᱟ, ᱢᱟᱥᱮ᱾ ᱱᱩᱱ ᱢᱟᱨᱟᱝ ᱞᱤᱥᱴᱤ ᱤᱧ ᱡᱤᱵᱚᱱ ᱨᱮ ᱵᱟᱹᱧ ᱧᱮᱞ ᱠᱟᱣᱱᱟ᱾ ᱟᱪᱪᱷᱟ, ᱢᱟ ᱞᱚᱜᱚᱱ ᱞᱟᱹᱭ ᱢᱮᱥᱮ, ᱪᱮᱫ ᱠᱚᱢ ᱚᱞ ᱠᱟᱜᱼᱟ? ᱞᱚᱜᱚᱱ, ᱞᱚᱜᱚᱱ᱾ ᱟᱢ, ᱟᱹᱰᱤᱢ ᱞᱚᱜᱚᱱᱚᱜ ᱠᱟᱱ᱾ ᱵᱟᱝᱟ, ᱵᱟᱝ, ᱟᱹᱰᱤᱢ ᱞᱚᱜᱚᱱᱚᱜ ᱠᱟᱱ᱾ ᱦᱟᱱᱮ ᱦᱤᱞᱳᱜ ᱤᱧ ᱞᱟᱹᱭᱟᱫ ᱢᱮ ᱛᱟᱦᱮᱸᱫ ᱫᱚ᱾ ᱦᱮᱸ᱾ ᱦᱟᱱᱟ ᱦᱟᱴ ᱜᱮ᱾ ᱦᱮᱸ, ᱪᱤᱠᱟᱹᱭᱮᱱᱟ? ᱯᱮᱭᱟ ᱡᱤᱱᱤᱥ ᱟᱹᱜᱩᱧ ᱞᱟᱹᱭᱟᱫ ᱢᱮ ᱛᱟᱦᱮᱸᱫ᱾ ᱦᱮᱸ᱾ ᱟᱢᱮᱢ ᱟᱹᱜᱩ ᱠᱟᱜᱼᱟ ᱢᱤᱫᱴᱟᱝ ᱡᱤᱱᱤᱥ᱾ ᱟᱨ ᱤᱱᱟᱹ ᱛᱟᱭᱚᱢ ᱦᱟᱴ, ᱤᱱᱟᱹ ᱛᱟᱭᱚᱢ ᱦᱟᱴ ᱤᱧ ᱞᱟᱹᱭᱟᱫ ᱢᱮᱭᱟ ᱯᱩᱱᱭᱟ ᱡᱤᱱᱤᱥ ᱟᱹᱜᱩᱭ ᱢᱮ ᱜᱚ᱾ ᱦᱳᱭ, ᱦᱳᱭ᱾ ᱟᱹᱜᱩ ᱠᱟᱜ ᱟᱢ ᱵᱟᱨᱭᱟ ᱡᱤᱱᱤᱥ᱾ ᱟᱫᱚᱧ ᱵᱷᱟᱹᱵᱤ ᱠᱮᱜᱼᱟ ᱱᱤᱭᱟᱹ ᱦᱟᱴ ᱦᱚᱸ ᱯᱟᱪᱮ ᱚᱱᱠᱟ ᱜᱮᱢ ᱦᱤᱲᱤᱧ ᱦᱚᱴᱚ ᱠᱟᱜᱼᱟ᱾ ᱚᱱᱟᱛᱮ ᱢᱮᱱᱫᱚ ᱠᱟᱛᱷᱟ ᱦᱩᱭᱩᱜ ᱠᱟᱱᱟ, ᱟᱢ ᱡᱮ ᱢᱤᱢᱤᱫᱴᱟᱝ ᱮᱢ ᱞᱟᱹᱭᱟ ᱥᱮ, ᱵᱟᱹᱧ ᱩᱭᱦᱟᱹᱨ ᱫᱟᱲᱮᱭᱟᱜᱼᱟ᱾ ᱦᱟᱸᱰᱮ ᱦᱟᱴ ᱦᱚᱲ ᱠᱚ ᱧᱮᱞᱛᱮ ᱟᱫᱚ ᱵᱚᱦᱚᱜ ᱠᱟᱹᱴᱤᱡ ᱠᱷᱟᱨᱟᱯ ᱧᱚᱜᱚᱜ ᱛᱤᱧᱟ᱾ ᱨᱟᱣ ᱨᱟᱣ ᱠᱚ ᱦᱩᱨᱤᱭᱟ ᱥᱮ ᱵᱟᱝᱟ, ᱦᱩᱨᱤᱭᱟ ᱠᱚ ᱥᱮ, ᱦᱟᱱᱟ ᱠᱟᱹᱴᱤᱡ ᱫᱮ, ᱱᱚᱣᱟ ᱠᱟᱹᱴᱤᱡ ᱫᱮ, ᱟᱠᱚ ᱠᱚ ᱦᱩᱨᱤᱭᱟ ᱥᱮ, "ᱦᱮ ᱟᱲᱩ, ᱟᱲᱩ, ᱦᱮ ᱵᱮᱸᱜᱟᱲ, ᱵᱮᱸᱜᱟᱲ᱾" ᱚᱱᱟ ᱠᱷᱟᱹᱛᱤᱨ ᱟᱫᱚ ᱤᱧᱟᱹᱜ ᱵᱚᱦᱚᱜ ᱚᱱᱛᱮ ᱪᱟᱞᱟᱜ ᱠᱷᱟᱱ ᱟᱫᱚ ᱱᱚᱣᱟ ᱠᱟᱛᱷᱟ ᱫᱚᱧ ᱦᱤᱲᱤᱧᱟ, ᱵᱩᱡᱷᱟᱹᱣ᱾ ᱚᱱᱟ ᱛᱮᱜᱮ ᱢᱟ ᱛᱮᱦᱮᱧ ᱢᱟᱧ ᱵᱮᱱᱟᱣ ᱟᱠᱟᱫ ᱞᱤᱥᱴᱤ᱾ ᱠᱷᱩᱵ ᱩᱱᱟᱹᱜ ᱡᱤᱞᱤᱧᱟᱜ ᱟᱫᱚ᱾ ᱦᱳᱭ᱾ ᱟᱪᱪᱷᱟ, ᱯᱟᱲᱦᱟᱣ ᱢᱮ ᱢᱟ, ᱯᱟᱲᱦᱟᱣ ᱢᱮ᱾ ᱪᱮᱫ ᱠᱚᱧ ᱞᱟᱹᱭᱟᱢ ᱠᱟᱱᱟ, ᱦᱮᱸ? ᱞᱚᱜᱚᱱ, ᱞᱚᱜᱚᱱ᱾ ᱱᱚᱝᱠᱟ ᱜᱮ ᱦᱟᱸᱜ ᱤᱧ ᱚᱴᱷᱟ ᱨᱩᱣᱟᱹᱲ ᱠᱟᱜᱼᱟ, ᱱᱚᱣᱟ ᱠᱟᱹᱴᱤᱡ᱾ ᱢᱟ, ᱢᱟ, ᱞᱚᱜᱚᱱ, ᱞᱚᱜᱚᱱ᱾ ᱟᱹᱞᱩ 1 ᱠᱤᱞᱳ᱾ ᱛᱟᱯᱚᱨᱮ ᱵᱤᱞᱟᱹᱛᱤ 1 ᱠᱤᱞᱳ, ᱛᱟᱯᱚᱨᱮ ᱵᱮᱸᱜᱟᱲ 2 ᱠᱤᱞᱳ, ᱨᱟᱹᱥᱩᱱ 1 ᱠᱤᱞᱳ, ᱯᱮᱸᱭᱟᱡᱽ 1 ᱠᱤᱞᱳ, ᱟᱫᱟ 50 ᱜᱨᱟᱢ, ᱢᱟᱹᱨᱤᱪ 100 ᱜᱨᱟᱢ, ᱵᱩᱞᱩᱝ ᱯᱟᱠᱮᱴ ᱢᱤᱫᱴᱤᱡ, ᱛᱟᱯᱚᱨᱮ ᱥᱟᱥᱟᱝ ᱯᱟᱠᱮᱴ ᱢᱤᱫᱴᱤᱡ, ᱛᱟᱯᱚᱨᱮ ᱡᱤᱨᱟᱹ 10 ᱜᱨᱟᱢ, ᱛᱩᱲᱤ 10 ᱜᱨᱟᱢ, ᱛᱟᱯᱚᱨᱮ ᱠᱩᱸᱫᱽᱨᱤ 2 ᱠᱤᱞᱳ, ᱛᱟᱯᱚᱨᱮ ᱯᱩᱨᱟᱹᱭ 1 ᱠᱤᱞᱳ, ᱛᱟᱯᱚᱨᱮ ᱥᱩᱠᱟᱹ 1 ᱠᱤᱞᱳ, ᱛᱟᱯᱚᱨᱮ ᱦᱟᱹᱠᱩ 1 ᱠᱤᱞᱳ, ᱛᱟᱯᱚᱨᱮ ᱥᱩᱠᱨᱤ ᱡᱤᱞ 1 ᱠᱤᱞᱳ, ᱥᱤᱢ ᱡᱤᱞ ᱦᱚᱸ 1 ᱠᱤᱞᱳ᱾ ᱦᱟᱯᱮ, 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 ᱛᱷᱤᱨᱚᱜ ᱢᱮ᱾ ᱥᱩᱠᱨᱤ ᱡᱤᱞ 1 ᱠᱤᱞᱳ, ᱥᱤᱢ ᱡᱤᱞ 1 ᱠᱤᱞᱳ, ᱪᱮᱫ ᱠᱚᱢ ᱞᱟᱹᱭ ᱤᱫᱤ ᱠᱮᱫ? ᱱᱚᱰᱮ ᱪᱮᱫ, ᱦᱟᱯᱮ, ᱱᱚᱰᱮ ᱵᱟᱯᱞᱟ ᱚᱲᱟᱜ ᱪᱟᱹᱞᱩ ᱟᱠᱟᱱᱟ ᱥᱮ? ᱵᱟᱯᱞᱟ ᱚᱲᱟᱜ ᱫᱚ ᱵᱟᱝᱟ᱾ ᱟᱢᱟᱜ ᱞᱟᱹᱭᱟᱜ ᱢᱮᱭᱟ, ᱟᱢᱮᱢ ᱟᱹᱜᱩᱭᱟ᱾ ᱩᱱᱟᱹᱜ ᱰᱷᱮᱨ ᱚᱠᱚᱭ ᱡᱚᱢᱟᱭ ᱩᱱᱟᱹᱜ ᱰᱷᱮᱨ? ᱚᱠᱚᱭ ᱡᱚᱢᱟ? ᱤᱧ ᱫᱚ ᱵᱟᱹᱧ ᱡᱚᱢᱟ᱾ ᱟᱢ ᱫᱚ ᱵᱟᱢ ᱡᱚᱢᱟ᱾ ᱦᱚᱸ, ᱢᱟ ᱞᱟᱹᱭ ᱢᱮ, ᱞᱟᱹᱭ ᱢᱮ᱾ ᱞᱟᱹᱭᱟᱢ ᱠᱟᱹᱱᱟᱹᱧ᱾ ᱵᱤᱞᱤᱢ ᱟᱹᱜᱩᱭᱟ 10 ᱴᱤ᱾ ᱛᱟᱯᱚᱨᱮ ᱴᱩᱠᱩᱡ ᱵᱟᱨᱭᱟᱢ ᱟᱹᱜᱩᱭᱟ᱾ ᱛᱟᱯᱚᱨᱮ ᱰᱮᱠᱪᱤ ᱢᱤᱫᱴᱤᱡ, ᱦᱚᱯᱚᱱ ᱰᱮᱠᱪᱤ, ᱦᱮᱸ᱾ ᱛᱟᱯᱚᱨᱮ ᱠᱷᱟᱹᱡᱟᱹᱲᱤ ᱯᱟᱠᱮᱴ ᱢᱤᱫᱴᱤᱡ᱾ ᱛᱟᱯᱚᱨᱮ ᱛᱟᱵᱮᱱ 1 ᱠᱤᱞᱳ᱾ ᱛᱟᱯᱚᱨᱮ ᱟᱴᱟ 2 ᱠᱤᱞᱳ᱾ ᱟᱸᱡᱚᱢᱮᱫ ᱟᱢ ᱥᱮ? ᱜᱚ, ᱮ ᱜᱚ, ᱮᱱᱟ ᱱᱩᱭ ᱫᱚ ᱥᱮᱥ ᱮᱱᱟ ᱪᱮᱫ? ᱦᱟᱯᱮ, ᱦᱟᱯᱮ, ᱫᱟᱜ ᱤᱧ ᱟᱹᱜᱩ ᱞᱮᱜᱮ᱾ ᱟᱨᱦᱚᱸ ᱥᱮᱱᱥᱞᱮᱥ ᱞᱮᱜᱮ ᱢᱮᱱᱟᱭᱟ ᱱᱩᱭ ᱫᱚ᱾ ᱦᱟᱯᱮ, ᱫᱟᱜ ᱤᱧ ᱛᱤᱨᱯᱤᱭᱟᱭ ᱞᱮᱜᱮ᱾ ᱵᱟᱭ ᱟᱸᱡᱚᱢ ᱯᱩᱨᱟᱹᱣ ᱞᱮᱫ ᱛᱤᱧ ᱫᱚ, ᱟᱨᱦᱚᱸ ᱢᱮᱱᱟᱜ ᱜᱮ ᱩᱱᱟᱹᱜ ᱜᱟᱱ ᱢᱟᱥᱮ᱾ ᱵᱮᱨᱮᱫ, ᱵᱮᱨᱮᱫ ᱮᱱᱟᱢ ᱜᱚᱡ ᱞᱮᱱᱟ ᱥᱮ? ᱵᱟᱝᱟ ᱜᱚ, ᱜᱩᱲᱫᱟᱹᱣ ᱞᱮᱱᱟ ᱠᱟᱹᱴᱤᱡ ᱪᱟᱞᱟᱝ, ᱡᱤᱨᱟᱹᱣ ᱮᱱᱟ ᱥᱮ᱾ ᱚ, ᱜᱩᱲᱫᱟᱹᱣ ᱞᱮᱱᱟ᱾ ᱦᱮᱸ᱾ ᱟᱪᱪᱷᱟ, ᱪᱟᱵᱟᱭᱮᱱ ᱛᱟᱢᱟ ᱛᱚ? ᱵᱟᱝᱟ᱾ ᱦᱮᱸ? ᱵᱟᱝᱟ᱾ ᱟᱹᱣᱨᱤ ᱪᱟᱵᱟᱜ? ᱵᱟᱝᱟ᱾ ᱟᱨᱤᱧ ᱞᱟᱹᱭᱟᱢ ᱠᱟᱱᱟ, ᱦᱳᱭ᱾ ᱚᱠᱟᱭᱮᱱᱟ? ᱴᱤᱠᱞᱤ ᱢᱤᱫ ᱯᱟᱠᱮᱴ, ᱛᱟᱯᱚᱨᱮ ᱞᱤᱯᱥᱴᱤᱠ ᱥᱟᱥᱟᱝᱟᱜ ᱢᱤᱫᱴᱮᱱ, ᱟᱨᱟᱜᱟᱜ ᱢᱤᱫᱴᱮᱱ, ᱟᱨ ᱦᱮᱸᱫᱮᱭᱟᱜ ᱢᱤᱫᱴᱮᱱ, ᱛᱟᱯᱚᱨᱮ ᱯᱩᱸᱰᱟᱜ ᱢᱤᱫᱴᱮᱱ, ᱦᱮᱸ᱾ ᱤᱱᱟᱹ ᱯᱚᱨᱮ ᱱᱮᱞ ᱯᱟᱞᱤᱥ, ᱚᱱᱟ ᱦᱮᱸᱫᱮ, ᱯᱩᱸᱰ, ᱥᱟᱥᱟᱝ, ᱟᱨᱟᱜ, ᱤᱱᱟᱹ ᱯᱚᱨᱮ ᱞᱟᱭᱤᱴ ᱠᱟᱞᱟᱨ ᱢᱤᱫᱴᱮᱱ, ᱦᱮᱸ᱾ ᱤᱱᱟᱹ ᱯᱚᱨᱮ ᱯᱟᱜᱽᱨᱟ, ᱯᱟᱜᱽᱨᱟ ᱢᱤᱫᱴᱮᱱ, ᱦᱮᱸ᱾ ᱛᱟᱯᱚᱨᱮ ᱯᱟᱹᱣᱲᱟᱹ ᱟᱹᱜᱩᱭ ᱢᱮ, ᱯᱟᱹᱣᱲᱟᱹ ᱰᱚᱵᱚᱞᱟᱜ ᱢᱤᱫᱴᱮᱱ᱾ ᱛᱟᱯᱚᱨᱮ ᱤᱱᱟᱹ ᱯᱚᱨᱮ ᱵᱟᱹᱞᱠᱩ ᱢᱤᱫᱴᱮᱱ, ᱵᱟᱹᱞᱠᱩ, ᱵᱟᱹᱞᱠᱩ ᱥᱟᱠᱚᱢ, ᱛᱟᱯᱚᱨᱮ ᱯᱟᱸᱡᱚᱱ, ᱛᱟᱯᱚᱨᱮ ᱢᱟᱞᱟ, ᱦᱮᱸ ᱜᱚ, ᱱᱚᱣᱟ ᱠᱚ ᱟᱹᱜᱩᱣᱟᱹᱧ ᱢᱮ ᱥᱟᱡᱟᱣᱟᱜ, ᱦᱮᱸ᱾ ᱦᱤᱛᱤᱱᱟ ᱱᱩᱭ ᱫᱚ ᱟᱨᱦᱚᱸᱭ ᱵᱮᱦᱩᱥ ᱮᱱᱟ᱾ ᱦᱟᱯᱮ, ᱟᱨᱦᱚᱸ ᱫᱟᱜ ᱤᱧ ᱛᱤᱨᱯᱤᱭᱟ ᱞᱮᱜᱮ᱾ ᱟᱨᱦᱚᱸ ᱢᱮᱱᱟᱜ ᱜᱮᱛᱤᱧ ᱫᱚ, ᱵᱟᱠᱷᱟᱱ ᱚᱠᱚᱭ ᱪᱮᱫ ᱟᱹᱜᱩᱣᱟᱹᱧᱟ ᱢᱟᱥᱮ? ᱵᱮᱨᱮᱫ ᱮᱱᱟ, ᱵᱮᱨᱮᱫ ᱮᱱᱟ᱾ ᱦᱮᱸ ᱜᱮ, ᱟᱸᱡᱚᱢ ᱛᱤᱧ ᱢᱮ᱾ ᱮ ᱜᱚ, ᱪᱟᱵᱟᱭᱮᱱᱟ ᱥᱮ? ᱵᱟᱝᱟ ᱜᱮ, ᱟᱨ ᱠᱟᱹᱴᱤᱡ ᱪᱩᱞᱩᱝ᱾ ᱵᱟᱨ ᱫᱷᱟᱣ ᱤᱧ ᱜᱚᱡ ᱦᱩᱭᱱᱟ ᱥᱮ? ᱦᱳᱭ᱾ ᱟᱨ ᱠᱟᱹᱴᱤᱡ ᱪᱩᱞᱩᱝ ᱟᱸᱡᱚᱢ ᱛᱤᱧ ᱢᱮ᱾ ᱛᱮᱦᱮᱧ ᱫᱚᱧ ᱵᱷᱟᱹᱵᱤᱭᱮᱫᱼᱟ ᱯᱩᱨᱟᱹᱢ ᱜᱚᱡ ᱩᱛᱟᱹᱨᱤᱧᱟ ᱪᱮᱫ ᱪᱚ᱾ ᱵᱟᱝᱟ, ᱟᱨ ᱠᱟᱹᱴᱤᱡ ᱪᱩᱞᱩᱝ ᱢᱮᱱᱟᱜᱼᱟ᱾ ᱟᱨᱦᱚᱸ ᱢᱮᱱᱟᱜ ᱜᱮᱭᱟ? ᱦᱳᱭ᱾ ᱞᱟᱹᱰᱩ ᱱᱚᱣᱟ ᱫᱚ, ᱦᱮᱸ᱾ ᱦᱮᱸ᱾ ᱜᱩᱞᱜᱩᱞᱟᱢ ᱟᱹᱜᱩᱭᱟᱹᱧᱟ᱾ ᱦᱮᱸ, ᱜᱩᱞᱜᱩᱞᱟᱹ᱾ ᱜᱩᱞᱜᱩᱞᱟᱹ ᱞᱟᱹᱰᱩ᱾ ᱛᱟᱯᱚᱨᱮ ᱢᱟᱞᱯᱟ᱾ ᱢᱟᱞᱯᱟ᱾ ᱛᱟᱯᱚᱨᱮ ᱨᱚᱥᱜᱩᱞᱞᱟᱹ᱾ ᱨᱚᱥᱜᱩᱞᱞᱟᱹ᱾ ᱛᱟᱯᱚᱨᱮ ᱠᱟᱞᱟᱡᱟᱢ᱾ ᱠᱟᱞᱟᱡᱟᱢ᱾ ᱛᱟᱯᱚᱨᱮ ᱜᱩᱯᱪᱩᱯ᱾ ᱜᱩᱯᱪᱩᱯ᱾ ᱛᱟᱯᱚᱨᱮ ᱟᱹᱞᱩ ᱪᱚᱯ᱾ ᱟᱹᱞᱩ ᱪᱚᱯ᱾ ᱛᱟᱯᱚᱨᱮ ᱯᱩᱠᱲᱤ᱾ ᱮ ᱜᱚ, ᱪᱟᱵᱟᱭᱮᱱᱟ ᱥᱮ ᱦᱮᱱᱟᱜ ᱜᱮᱭᱟ? ᱪᱟᱵᱟᱭᱮᱱᱟ ᱜᱚ, ᱪᱟᱵᱟᱭᱮᱱᱟ, ᱦᱮᱸ? ᱪᱟᱵᱟᱭᱮᱱᱟ᱾ ᱟᱨ ᱡᱟᱦᱟᱸ ᱛᱤᱱᱟᱹᱜ ᱮᱢ ᱞᱟᱹᱭ ᱠᱮᱜᱼᱟ ᱥᱮ, ᱱᱤᱱᱟᱹᱜ ᱡᱤᱱᱤᱥ ᱟᱹᱜᱩ ᱢᱟ 5 ᱫᱤᱱ ᱜᱟᱱ ᱞᱟᱜᱟᱣ ᱮᱱᱟ᱾ 5 ᱫᱤᱱ? ᱛᱮᱦᱮᱧ ᱫᱚ ᱵᱟᱹᱧ ᱨᱩᱣᱟᱹᱲᱟ, 5 ᱫᱤᱱ ᱯᱚᱨᱮᱧ ᱦᱤᱡᱩᱜᱼᱟ ᱛᱚᱵᱮ᱾ ᱵᱟᱝᱟ, ᱛᱮᱦᱮᱧ ᱜᱮᱢ ᱨᱩᱣᱟᱹᱲᱟ᱾ ᱦᱮᱸ? ᱛᱮᱦᱮᱧ ᱜᱮᱢ ᱨᱩᱣᱟᱹᱲᱟ᱾ ᱛᱮᱦᱮᱧ ᱜᱮ? ᱦᱳᱭ᱾ ᱟᱨ ᱯᱩᱭᱥᱟᱹ ᱢᱟ ᱛᱚᱵᱮ 2 ᱞᱟᱠᱷ ᱜᱟᱱ ᱠᱷᱚᱨᱪᱟ᱾ ᱮ ᱜᱚ, ᱵᱟᱝᱟ, 1000 ᱠᱷᱟᱱ ᱜᱮ ᱦᱩᱭᱩᱜᱼᱟ᱾ 1000 ᱨᱮᱱᱟᱜ ᱦᱟᱴ ᱚᱠᱚᱭ ᱪᱟᱞᱟᱜ ᱠᱟᱱᱟ? 1000 ᱨᱮᱱᱟᱜ ᱦᱟᱴ ᱵᱟᱝ᱾ 5 ᱪᱟᱸᱫᱚ ᱠᱟᱹᱢᱤ ᱠᱟᱛᱮ 1000 ᱤᱧ ᱡᱟᱣᱨᱟ ᱠᱟᱜᱼᱟ᱾ ᱱᱚᱜᱼᱚᱭ ᱧᱮᱞ ᱢᱮ, ᱟᱢ ᱱᱚᱝᱠᱟᱧ ᱚᱴᱷᱟᱨ ᱡᱷᱚᱛᱚ ᱯᱩᱭᱥᱟᱹ ᱛᱮᱢ ᱠᱷᱚᱨᱪᱟ ᱦᱚᱪᱚᱧ ᱞᱟᱹᱜᱤᱫ᱾ ᱦᱮᱸ, ᱫᱮᱡᱚᱜ ᱢᱮ, ᱫᱮᱡᱚᱜ ᱢᱮ, ᱦᱮᱸ? ᱫᱮᱡᱚᱜ ᱢᱮ᱾ ᱫᱮᱡᱚᱜ ᱢᱮ᱾ ᱦᱮᱸ? ᱫᱮᱡᱚᱜ ᱢᱮ, ᱫᱮᱡᱚᱜ ᱢᱮ᱾ ᱠᱟᱴᱟ ᱫᱚ ᱠᱟᱴᱟ, ᱠᱟᱴᱟ, ᱠᱟᱴᱟ᱾ ᱫᱮᱡᱚᱜ ᱢᱮ᱾ ᱫᱮᱡᱚᱜ ᱢᱮ᱾ ᱜᱟᱹᱰᱤ ᱵᱟᱝ ᱪᱟᱹᱞᱩ ᱫᱟᱜ ᱠᱟᱱᱟ ᱥᱮ? ᱜᱟᱹᱰᱤ ᱵᱟᱝ ᱪᱟᱹᱞᱩ ᱫᱟᱜ ᱠᱟᱱᱟ ᱥᱮ? ᱤᱧᱤᱧ ᱥᱴᱟᱨᱴ ᱟᱯ ᱠᱟᱱᱟ᱾ ᱤᱧ ᱵᱟᱲᱟᱭ ᱜᱮᱭᱟ᱾ ᱵᱟᱲᱟᱭ ᱜᱮᱭᱟ᱾ ᱦᱮᱱᱰᱮᱞ ᱥᱟᱵ ᱢᱮ, ᱦᱮᱱᱰᱮᱞ᱾ ᱦᱮᱸ? ᱦᱮᱱᱰᱮᱞ ᱥᱟᱵ ᱢᱮ, ᱦᱮᱱᱰᱮᱞ᱾ ᱦᱮᱸ, ᱪᱮᱫ ᱢᱮᱱᱟ? ᱦᱮᱸ? ᱥᱟᱵ ᱢᱮ, ᱥᱟᱵ ᱢᱮ, ᱦᱮᱸ᱾ ᱪᱟᱹᱞᱩ, ᱟᱢ ᱜᱮᱢ ᱪᱟᱹᱞᱩ ᱦᱚᱪᱚᱧᱟ᱾ ᱦᱮᱸ, ᱥᱟᱵ ᱢᱮ, ᱦᱮᱸ᱾ ᱪᱮᱫ ᱮᱢ ᱪᱤᱠᱟᱹᱭᱟ? ᱫᱟᱹᱲ, ᱫᱟᱹᱲ ᱩᱛᱟᱹᱨ᱾